ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱮᱦᱚᱵ ᱨᱮ ᱡᱟᱦᱟᱸ ᱞᱮᱠᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱱᱚᱣᱟ ᱵᱷᱤᱰᱤᱭᱳ ᱠᱞᱤᱯ ᱫᱚ ᱚᱠᱟ ᱨᱮᱱᱟᱜ ᱠᱟᱱᱟ ᱟᱨ ᱩᱱᱠᱤᱱ ᱠᱩᱲᱤ ᱠᱚᱲᱟ ᱡᱟᱦᱟᱸ ᱯᱮ ᱧᱮᱞ ᱠᱮᱫ ᱠᱤᱱᱟ, ᱱᱩᱠᱤᱱ ᱠᱩᱲᱤ ᱠᱚᱲᱟ ᱫᱚ ᱪᱮᱫ ᱠᱷᱟᱹᱛᱤᱨ ᱱᱚᱝᱠᱟ ᱥᱟᱡᱟ ᱠᱚ ᱮᱢᱟᱣᱠᱤᱱ ᱠᱟᱱᱟ? ᱛᱚ ᱛᱮᱦᱮᱧᱟᱜ ᱵᱷᱤᱰᱤᱭᱳ ᱨᱮᱫᱚ ᱱᱚᱣᱟ ᱜᱮᱵᱚᱱ ᱧᱮᱞᱟ ᱜᱟᱛᱮ ᱠᱚ᱾ ᱦᱮᱸ ᱜᱟᱛᱮ ᱠᱚ, ᱯᱷᱩᱞ ᱰᱤᱴᱮᱞᱥ ᱵᱷᱟᱵᱮ ᱱᱚᱣᱟ ᱫᱚ ᱪᱮᱫ ᱡᱟᱭᱜᱟ ᱨᱮᱱᱟᱜ ᱠᱟᱱᱟ ᱵᱟᱝ ᱠᱟᱱᱟ, ᱚᱱᱟ ᱡᱚᱛᱚ ᱯᱷᱩᱞ ᱰᱤᱴᱮᱞᱥ ᱵᱚᱱ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱮᱧ ᱢᱮᱱᱟ ᱜᱟᱛᱮ ᱠᱚ, ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱯᱮ ᱧᱮᱞ ᱛᱟᱵᱚᱱᱟ᱾ ᱟᱨ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱱᱚᱣᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ चलो भाई। ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ, ᱮᱦᱚᱵ ᱢᱟᱲᱟᱝ ᱡᱟᱦᱟᱸ ᱞᱮᱠᱟ ᱵᱚᱱ ᱧᱮᱞ ᱠᱮᱫᱟ, ᱵᱟᱨᱭᱟ ᱠᱩᱲᱤ ᱠᱚᱲᱟ ᱰᱟᱦᱟᱨ ᱛᱮᱠᱚ ᱤᱫᱤᱭᱮᱫ ᱠᱤᱱᱟ, ᱥᱮ ᱚᱠᱟ ᱞᱮᱠᱟ ᱴᱷᱮᱸᱜᱟ ᱟᱨ ᱦᱟᱱᱛᱮ ᱱᱟᱛᱮ ᱜᱟᱨᱰ ᱠᱟᱛᱮ ᱠᱚ ᱤᱫᱤᱭᱮᱫ ᱠᱤᱱᱟ, ᱰᱟᱦᱟᱨ ᱰᱟᱦᱟᱨ ᱛᱮᱯᱮ ᱧᱮᱞ ᱠᱮᱫ ᱠᱤᱱ ᱛᱟᱵᱚᱱᱟ᱾ ᱛᱚ ᱱᱩᱠᱤᱱ ᱠᱩᱲᱤ ᱠᱚᱲᱟ ᱫᱚ ᱱᱟᱦᱟᱜ ᱡᱷᱟᱲᱠᱷᱚᱸᱰ ᱯᱚᱱᱚᱛ ᱨᱮᱱ ᱠᱟᱱᱟ ᱠᱤᱱ ᱜᱟᱛᱮ ᱠᱚ, ᱴᱷᱤᱠ ᱜᱮᱭᱟ᱾ ᱛᱚ ᱭᱟᱨ ᱜᱟᱛᱮ ᱠᱚ, ᱱᱩᱠᱤᱱ ᱫᱚ ᱡᱷᱟᱲᱠᱷᱚᱸᱰ ᱯᱚᱱᱚᱛ ᱨᱮᱱ ᱠᱟᱱᱟ ᱠᱤᱱ᱾ ᱛᱚ ᱱᱩᱠᱤᱱ ᱫᱚ ᱱᱚᱝᱠᱟᱭᱮᱱᱟ, ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱡᱮ ᱵᱚᱞᱮ ᱩᱱᱠᱤᱱ ᱱᱟᱦᱟᱜ ᱠᱩᱲᱤ ᱠᱚᱲᱟ ᱫᱚ ᱵᱚᱭᱦᱟ ᱠᱩᱲᱤ ᱠᱚᱲᱟ ᱠᱟᱱᱟ ᱠᱤᱱ, ᱴᱷᱤᱠ ᱜᱮᱭᱟ᱾ ᱵᱚᱭᱦᱟ ᱠᱩᱲᱤ ᱠᱚᱲᱟ ᱠᱟᱱᱟ ᱠᱤᱱ, ᱢᱤᱫ ᱡᱟᱹᱛ ᱠᱟᱱᱟ ᱠᱤᱱ, ᱴᱷᱤᱠ ᱜᱮᱭᱟ᱾ ᱱᱩᱭ ᱦᱚᱸ ᱢᱩᱨᱢᱩ ᱟᱨ ᱦᱟᱹᱱᱤ ᱦᱚᱸ ᱢᱩᱨᱢᱩ, ᱴᱷᱤᱠ ᱜᱮᱭᱟ᱾ ᱠᱚᱲᱟ ᱵᱚᱱ ᱡᱟᱦᱟᱸ ᱵᱚᱱ ᱧᱮᱞᱮ ᱠᱟᱱᱟ, ᱠᱚᱲᱟ ᱦᱚᱸ ᱢᱩᱨᱢᱩ ᱠᱟᱱᱟᱭ ᱟᱨ ᱠᱩᱲᱤ ᱡᱟᱦᱟᱸ ᱵᱚᱱ ᱧᱮᱞᱮ ᱠᱟᱱᱟ, ᱠᱩᱲᱤ ᱦᱚᱸ ᱢᱩᱨᱢᱩ ᱠᱟᱱᱟᱭ, ᱴᱷᱤᱠ ᱜᱮᱭᱟ᱾ ᱛᱚ ᱚᱱᱟᱛᱤᱧ ᱢᱮᱱᱟ ᱜᱟᱛᱮ ᱠᱚ, ᱵᱚᱭᱦᱟ ᱵᱚᱭᱦᱟ ᱨᱮᱱᱟᱜ ᱠᱳᱱᱳ ᱥᱟᱹᱜᱟᱹᱭ, ᱵᱚᱭᱦᱟ ᱵᱚᱭᱦᱟ ᱨᱮᱱᱟᱜ ᱠᱳᱱᱳ ᱥᱚᱢᱯᱚᱨᱠᱚ, ᱵᱚᱭᱦᱟ ᱵᱚᱭᱦᱟ ᱨᱮᱱᱟᱜ ᱠᱳᱱᱳ ᱢᱟᱱ ᱥᱚᱱᱢᱟᱱ ᱛᱤᱱᱟᱹᱜ ᱜᱟᱱ ᱛᱟᱦᱮᱸ ᱠᱟᱱ ᱛᱟᱵᱚᱱᱟ, ᱱᱩᱠᱤᱱ ᱴᱟᱸᱰᱟ ᱞᱚᱴᱚᱢ ᱠᱟᱛᱮ ᱱᱚᱝᱠᱟ ᱵᱟᱹᱲᱤᱡ ᱠᱤᱱ ᱠᱟᱹᱢᱤ ᱠᱮᱫᱟ᱾ ᱛᱚ ᱚᱱᱟ ᱵᱟᱹᱲᱤᱡ ᱠᱟᱹᱢᱤ ᱨᱮᱱᱟᱜ ᱥᱟᱡᱟ ᱠᱤᱱ ᱧᱟᱢᱮᱫ ᱠᱟᱱᱟ ᱱᱚᱣᱟ ᱫᱚ, ᱡᱟᱦᱟᱸ ᱯᱮ ᱧᱮᱞ ᱠᱮᱫᱟ᱾ ᱟᱨᱦᱚᱸ ᱱᱚᱣᱟ ᱯᱷᱩᱞ ᱰᱤᱴᱮᱞᱥ ᱵᱷᱟᱵᱮ ᱵᱚᱱ ᱧᱮᱞᱟ ᱜᱟᱛᱮ ᱠᱚ, ᱚᱱᱟᱛᱤᱧ ᱢᱮᱱᱟ ᱯᱷᱩᱞ ᱰᱤᱴᱮᱞᱥ ᱵᱷᱟᱵᱮ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱟᱱᱛ ᱫᱷᱟᱹᱨᱤᱡ ᱵᱚᱱ ᱧᱮᱞᱟ, ᱛᱚᱵᱮ ᱜᱮ ᱯᱷᱩᱞ ᱰᱤᱴᱮᱞᱥ ᱵᱚᱱ ᱵᱟᱲᱟᱭ ᱫᱟᱲᱮᱭᱟᱜᱼᱟ᱾ ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱠᱟᱹᱴᱤᱡ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱱᱩᱠᱤᱱ ᱫᱚ ᱵᱚᱭᱦᱟ ᱠᱩᱲᱤ ᱵᱚᱭᱦᱟ ᱠᱚᱲᱟ ᱠᱟᱱᱟ ᱠᱤᱱ᱾ ᱟᱫᱚ ᱱᱩᱠᱤᱱ ᱫᱚ ᱫᱤᱥᱚᱢ ᱯᱮᱲᱟ ᱧᱮᱞ ᱞᱮ ᱤᱫᱤᱭᱮᱫ ᱠᱤᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱸᱡᱚᱢ ᱯᱮ, ᱱᱩᱠᱤᱱ ᱫᱚ ᱫᱤᱥᱚᱢ ᱯᱮᱲᱟ ᱧᱮᱞ ᱞᱮ ᱤᱫᱤᱭᱮᱫ ᱠᱤᱱᱟ ᱡᱮ ᱟᱛᱳ ᱨᱮ ᱪᱮᱫ ᱠᱚ ᱪᱤᱠᱟᱹᱭᱮᱫᱟ ᱡᱩᱣᱟᱹᱱ ᱠᱚᱲᱟ ᱠᱩᱲᱤ, ᱡᱮ ᱵᱚᱭᱦᱟ ᱢᱤᱥᱨᱟ ᱵᱟᱠᱚ ᱢᱟᱱᱟᱣᱮᱫ ᱠᱚᱛᱮ ᱱᱚᱜᱼᱚᱭ ᱱᱚᱝᱠᱟ ᱠᱚ ᱠᱟᱹᱢᱤᱭᱮᱫᱟ, ᱡᱮ ᱱᱩᱠᱤᱱ ᱫᱚ ᱵᱟᱯᱞᱟᱜ ᱠᱤᱱ ᱢᱮᱱ ᱡᱚᱝ ᱠᱟᱱᱟ ᱟᱨ ᱠᱤ ᱥᱤᱸᱫᱩᱨ ᱠᱤᱱ ᱥᱤᱸᱫᱩᱨ ᱠᱟᱱᱟ᱾ ᱱᱩᱠᱤᱱ ᱫᱚ ᱟᱛᱳ ᱫᱟᱬᱟᱱ ᱞᱮ ᱤᱫᱤᱭᱮᱫ ᱠᱤᱱᱟ᱾ ᱡᱚᱛᱚ ᱦᱚᱲ ᱟᱸᱡᱚᱢ ᱛᱟᱵᱚᱱ ᱯᱮ᱾